ᱱᱚᱣᱟ ᱢᱟᱜ ᱢᱚᱬᱮ ᱴᱟᱺᱰᱤ ᱥᱟᱸᱛᱨᱟᱜᱟᱹᱪᱷᱤ ᱞᱮ ᱥᱮᱴᱮᱨ ᱟᱠᱟᱱᱟ᱾ ᱱᱚᱣᱟ ᱢᱟᱜ ᱢᱚᱬᱮ ᱴᱟᱺᱰᱤ ᱨᱮ ᱟᱹᱰᱤ ᱟᱭᱢᱟ ᱦᱚᱲ ᱠᱚ ᱦᱮᱡ ᱟᱠᱟᱱᱟ, ᱟᱭᱢᱟ ᱯᱟᱦᱴᱟ ᱨᱮᱱ ᱠᱚ ᱦᱮᱡ ᱟᱠᱟᱱᱟ, ᱟᱭᱢᱟ ᱛᱚᱨᱚᱯ ᱨᱮᱱ ᱠᱚ ᱦᱮᱡ ᱟᱠᱟᱱᱟ᱾ ᱛᱮᱦᱮᱧ ᱱᱚᱝᱠᱟᱱ ᱢᱟᱱᱚᱛᱤᱭᱟᱹ ᱞᱮ ᱧᱟᱢ ᱟᱠᱟᱫᱮᱭᱟ, ᱡᱟᱦᱟᱸᱭ ᱫᱚ ᱯᱟᱞᱮᱫ ᱥᱟᱱᱟᱢ ᱦᱚᱲ ᱵᱚᱱ ᱩᱨᱩᱢ ᱟᱠᱟᱫᱮᱭᱟ᱾ ᱩᱱᱤ ᱫᱚ ᱱᱚᱣᱟ ᱯᱷᱤᱞᱢ ᱡᱚᱜᱚᱛ ᱨᱤᱱᱤᱡ, ᱥᱟᱱᱛᱟᱲᱤ ᱯᱷᱤᱞᱢ ᱡᱚᱜᱚᱛ ᱨᱤᱱᱤᱡ ᱢᱤᱫ ᱢᱟᱱᱚᱛᱤᱭᱟᱹ ᱵᱚᱱ ᱧᱟᱢ ᱟᱠᱟᱫᱮᱭᱟ, ᱢᱟᱱᱚᱛᱤᱭᱟᱹ ᱟᱦᱞᱟ ᱴᱩᱰᱩ᱾ ᱩᱱᱤ ᱢᱤᱫ ᱵᱟᱨ ᱠᱟᱛᱷᱟ ᱵᱚᱱ ᱠᱩᱞᱤᱭᱮᱭᱟ᱾ ᱢᱟ ᱮᱱᱠᱷᱟᱱ ᱟᱦᱞᱟ ᱴᱩᱰᱩ, ᱢᱟᱱᱚᱛᱤᱭᱟᱹ, ᱟᱢ ᱱᱚᱣᱟ ᱢᱟᱜ ᱢᱚᱬᱮ ᱤᱫᱤ ᱠᱟᱛᱮ ᱱᱚᱰᱮ ᱪᱮᱫ ᱞᱮᱠᱟᱢ ᱵᱩᱡᱷᱟᱹᱣᱮᱫᱼᱟ, ᱚᱱᱟᱜᱮ ᱢᱤᱫ ᱵᱟᱨ ᱠᱟᱛᱷᱟ ᱫᱤᱥᱩᱣᱟᱹ ᱠᱚ ᱞᱟᱹᱭ ᱟᱸᱡᱚᱢ ᱟᱠᱚ ᱢᱮ᱾ ᱛᱮᱦᱮᱧ ᱢᱟᱜ ᱢᱚᱬᱮ ᱥᱟᱹᱨᱫᱤ ᱠᱟᱱᱟ ᱟᱨ ᱫᱚᱢᱮ ᱨᱟᱹᱥᱠᱟᱹ ᱞᱮ ᱟᱹᱭᱠᱟᱹᱣ ᱮᱫᱟ᱾ ᱢᱟᱱᱮ ᱱᱚᱣᱟ ᱫᱚ 2020 ᱨᱮ ᱦᱩᱭ ᱠᱟᱛᱷᱟ ᱛᱟᱦᱮᱸ ᱞᱮᱱᱟ᱾ 2020 ᱨᱮ ᱢᱟᱜ ᱢᱚᱬᱮ ᱦᱩᱭ ᱠᱟᱛᱷᱟ ᱛᱟᱦᱮᱸ ᱞᱮᱱᱟ, ᱛᱚᱵᱮ ᱱᱚᱣᱟ ᱠᱳᱵᱷᱤᱰ ᱦᱚᱛᱮᱡ ᱛᱮ 2 ᱥᱮᱨᱢᱟ ᱵᱟᱝ ᱦᱩᱭ ᱫᱟᱲᱮ ᱞᱮᱫᱟ᱾ ᱛᱚ ᱮᱠᱫᱚᱢ ᱜᱮ ᱢᱟᱱᱮ ᱨᱮᱥᱴᱨᱤᱠᱥᱚᱱᱥ ᱛᱟᱦᱮᱸ ᱞᱮᱱᱟ, ᱚᱱᱟ ᱞᱟᱹᱜᱤᱫ ᱛᱮ ᱵᱟᱝ ᱦᱩᱭ ᱠᱟᱱᱟ᱾ ᱛᱚ ᱚᱱᱟ ᱞᱟᱹᱜᱤᱫ ᱛᱮ ᱱᱚᱣᱟ 2022 ᱨᱮ ᱱᱤᱭᱟᱹ ᱫᱷᱟᱣ ᱡᱟᱦᱟᱸ ᱢᱟᱜ ᱢᱚᱬᱮ ᱦᱩᱭᱩᱜ ᱠᱟᱱᱟ, ᱫᱚᱢᱮ ᱨᱟᱹᱥᱠᱟᱹ ᱞᱮ ᱟᱹᱭᱠᱟᱹᱣ ᱮᱫᱟ᱾ ᱢᱟᱱᱮ ᱟᱹᱰᱤ ᱦᱚᱲ ᱠᱚ ᱡᱟᱣᱨᱟ ᱟᱠᱟᱱᱟ, ᱚᱱᱟ ᱧᱮᱞ ᱠᱟᱛᱮ ᱜᱮ ᱟᱹᱰᱤ ᱜᱟᱱ ᱨᱟᱹᱥᱠᱟᱹ ᱞᱮ ᱵᱩᱡᱷᱟᱹᱣ ᱮᱫᱟ ᱡᱮ ᱡᱟᱠ᱾ ᱟᱨ ᱦᱚᱞᱟ ᱡᱟᱦᱟᱸ ᱞᱮᱠᱟ ᱦᱚᱭ ᱫᱟᱜ ᱠᱮᱫᱟᱭ, ᱢᱟᱱᱮ ᱮᱛᱚ ᱫᱟᱜ ᱠᱮᱫᱟᱭ ᱟᱨᱠᱤ, ᱯᱩᱨᱟᱹ ᱡᱟᱦᱟᱸ ᱥᱮᱫ ᱜᱮᱢ ᱧᱮᱞᱟ ᱟᱨᱠᱤ ᱫᱟᱜ ᱟᱨ ᱫᱟᱜ ᱜᱮ ᱧᱮᱞᱚᱜ ᱠᱟᱱᱟ᱾ ᱛᱟᱣ ᱟᱥᱟ ᱢᱟᱱᱮ ᱵᱷᱟᱸᱜᱩᱲ ᱜᱚᱫ ᱞᱮᱱᱟ᱾ ᱮᱠᱫᱚᱢ ᱟᱥᱟ ᱵᱷᱟᱸᱜᱩᱲ ᱜᱚᱫ ᱞᱮᱱᱟ᱾ ᱠᱤᱱᱛᱩ ᱢᱟᱱᱮ ᱱᱤᱛᱚᱜ ᱦᱮᱡ ᱠᱟᱛᱮ ᱢᱟᱱᱮ ᱩᱱᱟᱹᱜ ᱦᱚᱲ ᱠᱚ ᱡᱟᱣᱨᱟ ᱠᱟᱱᱟ, ᱢᱟᱱᱮ ᱱᱚᱣᱟ ᱫᱚ ᱮᱠᱫᱚᱢ ᱢᱟᱱᱮ ᱵᱟᱹᱧ ᱮᱠᱥᱯᱮᱠᱴ ᱫᱟᱲᱮ ᱠᱟᱫᱟ ᱟᱨᱠᱤ᱾ ᱢᱟᱱᱮ ᱫᱚᱢᱮ ᱫᱚᱢᱮ ᱢᱚᱡᱽ ᱟᱹᱭᱠᱟᱹᱜ ᱠᱟᱱᱟ ᱩᱱᱟᱹᱜ ᱦᱚᱲ ᱧᱮᱞ ᱠᱟᱛᱮ᱾ ᱟᱪᱪᱷᱟ, ᱱᱚᱰᱮ ᱠᱤ ᱟᱨᱦᱚᱸ ᱵᱟᱦᱟ ᱠᱚ ᱦᱩᱭᱩᱜ ᱜᱮᱭᱟ, ᱥᱚᱦᱨᱟᱭ ᱠᱚ ᱦᱩᱭᱩᱜ ᱜᱮᱭᱟ ᱱᱚᱝᱠᱟ? ᱦᱳᱭ, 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 ᱥᱟᱸᱛᱨᱟᱜᱟᱹᱪᱷᱤ ᱨᱮ ᱵᱟᱦᱟ ᱥᱚᱦᱨᱟᱭ ᱫᱚ ᱡᱷᱚᱛᱚ ᱜᱮ ᱦᱩᱭᱩᱜᱼᱟ᱾ ᱟᱨ ᱵᱟᱦᱟ ᱫᱚ ᱦᱩᱭᱩᱜ ᱜᱮᱭᱟ, ᱮᱵᱷᱨᱤ ᱤᱭᱟᱨ ᱦᱩᱭᱩᱜ ᱜᱮᱭᱟ ᱵᱟᱦᱟ ᱫᱚ᱾ ᱟᱨ ᱢᱟᱜ ᱢᱚᱬᱮ ᱫᱚ 5 ᱥᱮᱨᱢᱟ ᱚᱱᱛᱚᱨ ᱚᱱᱛᱚᱨ ᱦᱩᱭᱩᱜᱼᱟ᱾ ᱟᱨ ᱥᱚᱦᱨᱟᱭ ᱫᱚ ᱡᱷᱚᱛᱚ ᱥᱮᱨᱢᱟ ᱜᱮ ᱦᱩᱭᱩᱜᱼᱟ᱾ ᱡᱷᱚᱛᱚ ᱥᱮᱨᱢᱟ ᱠᱚ ᱦᱩᱭᱩᱜᱼᱟ᱾ ᱟᱪᱪᱷᱟ, ᱢᱟᱱᱚᱛᱤᱭᱟᱹ ᱟᱦᱞᱟ ᱴᱩᱰᱩ, ᱟᱢ ᱫᱚ ᱱᱚᱣᱟ ᱥᱤᱱᱮᱢᱟ ᱠᱚᱢ ᱠᱚᱨᱟᱣ ᱜᱮᱭᱟ, ᱢᱮᱱᱠᱷᱟᱱ ᱱᱤᱛᱚᱜ ᱢᱟ ᱥᱤᱱᱮᱢᱟ ᱨᱮ ᱵᱟᱢ ᱧᱮᱞᱚᱜ ᱠᱟᱱᱟ, ᱚᱱᱟ ᱡᱟᱦᱟᱱᱟᱜ ᱚᱡᱮ ᱠᱚ ᱦᱩᱭ ᱫᱟᱲᱮᱭᱟᱜᱼᱟ ᱱᱚᱣᱟ ᱨᱮᱱᱟᱜ? ᱵᱟᱝ, ᱱᱤᱛᱚᱜ ᱫᱚ ᱟᱨᱠᱤ ᱥᱚᱝᱥᱟᱨᱤ ᱪᱟᱵᱟ ᱠᱟᱹᱱᱟᱹᱧ ᱟᱨᱠᱤ᱾ ᱟᱨ ᱡᱷᱚᱛᱚ ᱠᱷᱚᱱ ᱢᱮᱱ ᱵᱮᱯᱟᱨ ᱦᱩᱭᱩᱜ ᱠᱟᱱᱟ, ᱥᱚᱢᱚᱭ ᱨᱮᱱᱟᱜ ᱢᱤᱫᱴᱟᱝ ᱵᱮᱯᱟᱨ ᱢᱮᱱᱟᱜᱼᱟ᱾ ᱡᱟ ᱥᱚᱢᱚᱭ ᱠᱚ ᱵᱟᱹᱧ ᱧᱟᱢ ᱫᱟᱲᱮᱭᱟᱜ ᱠᱟᱱᱟ, ᱟᱨ ᱵᱤᱴᱤ ᱦᱚᱸ ᱦᱩᱰᱤᱧ ᱜᱮᱭᱟᱭ, ᱛᱚ ᱚᱱᱟ ᱞᱟᱹᱜᱤᱫ ᱛᱮ ᱡᱟᱹᱱᱤᱡ ᱠᱷᱟᱱ ᱯᱚᱨᱮ ᱛᱮ ᱟᱨᱦᱚᱸ ᱦᱩᱭ ᱫᱟᱲᱮᱭᱟᱜᱼᱟ, ᱢᱟᱱᱮ ᱦᱮᱡ ᱫᱟᱲᱮᱭᱟᱜ ᱤᱧ ᱟᱨᱦᱚᱸ ᱤᱱᱰᱟᱥᱴᱨᱤ ᱨᱮ᱾ ᱛᱚᱵᱮ ᱱᱤᱛᱚᱜ ᱫᱚ ᱚᱱᱟ ᱠᱚ ᱞᱟᱹᱜᱤᱫ ᱛᱮ ᱟᱨ ᱢᱟᱱᱮ ᱵᱟᱹᱧ ᱪᱤᱱᱛᱟᱭᱮᱫᱟ ᱟᱨᱠᱤ᱾ ᱯᱚᱨᱮᱛᱮ ᱦᱩᱭ ᱜᱟᱱᱚᱜᱼᱟ ᱟᱨᱠᱤ᱾ ᱟᱪᱪᱷᱟ, ᱛᱟᱭᱚᱢ ᱫᱟᱨᱟᱢ ᱦᱚᱭᱛᱳ ᱡᱩᱫᱤ ᱚᱱᱠᱟᱱ ᱪᱟᱱᱥ ᱠᱚ ᱧᱟᱢᱚᱜ ᱠᱷᱟᱱ, ᱚᱱᱟ ᱠᱚᱨᱟᱣ ᱨᱮᱱᱟᱜ᱾ ᱯᱚᱨᱮ ᱠᱚᱨᱟᱣ ᱨᱮᱱᱟᱜ ᱧᱮᱞ ᱦᱩᱭᱩᱜᱼᱟ᱾ ᱟᱪᱪᱷᱟ, ᱟᱹᱰᱤ ᱟᱹᱰᱤ ᱥᱟᱨᱦᱟᱣ᱾ ᱛᱮᱦᱮᱧ ᱦᱟᱣᱲᱟ ᱨᱮᱱᱟᱜ ᱥᱟᱸᱛᱨᱟᱜᱟᱹᱪᱷᱤ ᱢᱟᱜ ᱢᱚᱬᱮ ᱴᱟᱺᱰᱤ ᱨᱮ ᱟᱹᱰᱤᱜᱟᱱ ᱱᱚᱝᱠᱟᱱ ᱜᱚᱢᱠᱮ ᱞᱮ ᱧᱟᱢ ᱠᱮᱫ ᱠᱚᱣᱟ, ᱡᱟᱦᱟᱸ ᱫᱚ ᱱᱚᱜᱼᱚᱭ ᱵᱚᱱ ᱧᱮᱞ ᱧᱟᱢᱮᱫ ᱜᱮᱭᱟ, West Bengal Scheduled Tribe Welfare Association, Paschim Bangla ᱟᱹᱫᱤᱵᱟᱹᱥᱤ ᱵᱷᱟᱹᱞᱟᱹᱭ ᱥᱮᱢᱞᱮᱫ, ᱡᱟᱦᱟᱸ ᱫᱚᱭ ᱠᱟᱹᱢᱤ ᱠᱟᱱᱟ ᱱᱚᱣᱟ ᱡᱮ ᱯᱚᱪᱷᱤᱢ ᱵᱟᱝᱞᱟ ᱨᱮ ᱯᱷᱮᱠ ᱥᱟᱨᱴᱤᱯᱷᱤᱠᱮᱴ ᱡᱟᱦᱟᱸ ᱚᱯᱷᱤᱥ ᱠᱳᱨᱴ ᱠᱟᱪᱷᱟᱹᱨᱤ ᱠᱚᱨᱮ ᱠᱚ ᱮᱢ ᱮᱫᱟ, ᱟᱨ ᱱᱚᱣᱟ ᱯᱷᱮᱠ ᱥᱟᱨᱴᱤᱯᱷᱤᱠᱮᱴ ᱛᱟᱞᱟᱛᱮ ᱪᱟᱹᱠᱨᱤ ᱵᱟᱹᱠᱨᱤ ᱠᱚ ᱧᱟᱢᱮᱫ ᱠᱟᱱᱟ, ᱪᱟᱹᱠᱨᱤ ᱵᱟᱹᱠᱨᱤᱭᱮᱫᱟ ᱠᱚ ᱮᱴᱟᱜ ᱟᱹᱫᱤᱵᱟᱹᱥᱤ ᱠᱚᱫᱚ ᱵᱟᱝᱜᱮ, ᱮᱴᱟᱜ ᱠᱚ ᱡᱮᱱᱟᱨᱮᱞ ᱠᱚᱠᱚ ᱱᱚᱝᱠᱟᱱ ᱤᱭᱟᱹ ᱠᱚ ᱠᱟᱹᱢᱤ ᱠᱟᱱᱟ, ᱡᱟᱦᱟᱸ ᱫᱚ ᱟᱵᱚᱣᱟᱜ ᱥᱟᱨᱴᱤᱯᱷᱤᱠᱮᱴ ᱧᱩᱛᱩᱢ ᱛᱮ ᱩᱱᱠᱩ ᱠᱚ ᱪᱟᱹᱠᱨᱤ ᱠᱟᱱᱟ᱾ ᱚᱱᱟ ᱤᱫᱤ ᱠᱟᱛᱮ ᱱᱩᱠᱩ ᱠᱚ ᱠᱟᱹᱢᱤ ᱠᱟᱱᱟ ᱡᱮ ᱪᱮᱫ ᱞᱮᱠᱟᱨᱮ ᱱᱚᱣᱟ ᱴᱮᱠᱟᱣ ᱫᱟᱨᱟᱢ ᱦᱩᱭᱩᱜᱼᱟ, ᱵᱟᱠᱷᱟᱱ ᱟᱵᱚ ᱠᱚ ᱮᱲᱮ ᱵᱷᱩᱲᱩᱡᱮᱫ ᱵᱚᱱᱟ, ᱟᱵᱚ ᱟᱹᱫᱤᱵᱟᱹᱥᱤ ᱠᱚ ᱮᱲᱮ ᱵᱷᱩᱲᱩᱡᱮᱫ ᱵᱚᱱᱟ᱾ ᱚᱱᱟ ᱤᱫᱤ ᱠᱟᱛᱮ ᱜᱮ ᱢᱤᱫ ᱵᱟᱨ ᱠᱟᱛᱷᱟ ᱵᱚᱱ ᱠᱩᱞᱤ ᱠᱚᱣᱟ ᱱᱚᱣᱟ ᱜᱟᱶᱛᱟ ᱨᱤᱱ ᱜᱚᱢᱠᱮ ᱠᱚ᱾ ᱢᱟ ᱮᱱᱠᱷᱟᱱ ᱜᱚᱢᱠᱮ, ᱟᱹᱵᱤᱱ ᱱᱚᱣᱟ ᱤᱫᱤ ᱠᱟᱛᱮ ᱡᱟᱦᱟᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱱᱚᱣᱟ West Bengal Scheduled Tribe Welfare Association ᱯᱟᱦᱴᱟ ᱠᱷᱚᱱᱟᱜ ᱟᱹᱞᱤᱧ ᱵᱟᱨ ᱠᱟᱛᱷᱟ ᱞᱤᱧ ᱞᱟᱹᱭ ᱞᱟᱹᱜᱤᱫᱚᱜ ᱠᱟᱱᱟ᱾ ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ ᱮᱥᱳᱥᱤᱭᱮᱥᱚᱱ ᱦᱟᱣᱲᱟ ᱡᱮᱞᱟ ᱥᱟᱠᱷᱟ, ᱱᱚᱣᱟ ᱫᱚ ᱦᱟᱣᱲᱟ ᱡᱮᱞᱟ ᱥᱟᱠᱷᱟ ᱠᱷᱚᱱᱟᱜ ᱟᱨ ᱪᱮᱫ᱾ ᱟᱹᱞᱤᱧ ᱫᱚ ᱦᱩᱭᱩᱜ ᱠᱟᱱᱟ ᱦᱟᱣᱲᱟ ᱡᱮᱞᱟ ᱱᱚᱣᱟ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱥᱚᱢᱯᱟᱫᱚᱠ ᱟᱨ ᱪᱮᱫ᱾ ᱟᱹᱞᱤᱧ ᱧᱩᱛᱩᱢ ᱦᱩᱭᱩᱜ ᱠᱟᱱᱟ ᱵᱤᱵᱷᱤᱥᱚᱱ ᱥᱚᱨᱮᱱ᱾ ᱱᱚᱣᱟ ᱢᱩᱞ ᱜᱟᱵᱮ ᱫᱚ ᱱᱚᱣᱟ ᱡᱮ ᱱᱚᱜᱼᱚᱭ ᱟᱵᱚ ᱯᱚᱪᱷᱤᱢ ᱵᱟᱝᱞᱟ ᱨᱮ, ᱯᱚᱪᱷᱤᱢ ᱵᱟᱝᱞᱟ ᱯᱚᱱᱚᱛ ᱨᱮ ᱟᱹᱫᱤᱵᱟᱹᱥᱤ ᱠᱚᱣᱟᱜ ᱡᱟᱦᱟᱸ ᱦᱚᱠ ᱟᱹᱭᱫᱟᱹᱨ, ᱡᱟᱦᱟᱸ ᱫᱚ ᱥᱚᱝᱨᱚᱠᱠᱷᱚᱱ ᱡᱟᱦᱟᱸ ᱠᱚ ᱢᱮᱛᱟᱜ ᱠᱟᱱ ᱫᱚ ᱥᱤᱰᱩᱞ ᱴᱨᱟᱭᱤᱵᱽ ᱚᱨᱛᱷᱟᱛ ST, ᱱᱚᱜᱼᱚ ᱱᱟ ᱥᱚᱝᱨᱚᱠᱠᱷᱚᱱ ᱨᱮ ᱧᱮᱞᱚᱜᱚᱜ ᱠᱟᱱᱟ ᱟᱵᱚ ᱛᱟᱢᱟᱢ ᱟᱹᱫᱤᱵᱟᱹᱥᱤ ᱵᱟᱫ ᱠᱟᱛᱮ ᱡᱟᱦᱟᱸᱭ ᱫᱚ ᱚ-ᱟᱹᱫᱤᱵᱟᱹᱥᱤ, ᱚᱨᱛᱷᱟᱛ ᱢᱟᱦᱟᱛᱚ ᱠᱚ, ᱪᱮᱴᱟᱨᱡᱤ ᱠᱚ, ᱵᱮᱱᱟᱨᱡᱤ ᱠᱚ, ᱨᱟᱭ ᱠᱚ, ᱢᱚᱱᱰᱚᱞ ᱠᱚ, ᱟᱨᱚ ᱮᱢᱟᱱ ᱛᱮᱭᱟᱜ ᱡᱟᱦᱟᱱᱟᱜ ᱯᱚᱨᱤᱠᱠᱷᱟ ᱨᱮᱜᱮ, ᱯᱚᱨᱤᱠᱠᱷᱟ ᱵᱚᱞᱚ, ᱪᱟᱹᱠᱨᱤ ᱢᱮᱱ ᱜᱟᱱᱚᱜᱼᱟᱱ, ᱟᱪᱪᱷᱟ, ᱪᱟᱹᱠᱨᱤ ᱦᱚᱸᱠᱚ ᱪᱟᱹᱠᱨᱤᱭᱮᱫᱟ᱾ ᱵᱮᱥᱤᱨ ᱵᱷᱟᱜᱽ ᱜᱮ ᱧᱮᱞᱚᱜ ᱠᱟᱱᱟ, ᱱᱩᱜᱼᱩ ᱱᱩᱠᱩ ᱚᱼᱟᱹᱫᱤᱵᱟᱹᱥᱤ ᱟᱵᱚᱣᱟᱜ ᱡᱩᱲᱩ ᱠᱚ ᱞᱩᱴᱩᱡ ᱮᱫᱟ ᱥᱮᱠᱚ ᱦᱟᱛᱟᱣᱮᱫ ᱛᱟᱵᱚᱱᱟ᱾ ᱟᱫᱚ ᱱᱩᱜᱼᱩ ᱱᱩᱠᱩ ᱡᱟᱦᱟᱸᱭ ᱫᱚ ᱟᱹᱫᱤᱵᱟᱹᱥᱤ ᱵᱟᱝ ᱠᱟᱱᱟ ᱠᱚ, ᱡᱟᱦᱟᱸᱭ ᱫᱚ 40ᱴᱤ ᱡᱟᱦᱟᱸᱭ ᱟᱹᱫᱤᱵᱟᱹᱥᱤ ᱢᱮᱱᱟᱜ ᱠᱚᱫᱚ, 40ᱴᱤ ᱵᱟᱫ ᱠᱟᱛᱮᱫ ᱟᱵᱚᱨᱮᱱ ᱡᱟᱦᱟᱸᱭ ᱟᱹᱫᱤᱵᱟᱹᱥᱤ ᱠᱟᱱᱟ ᱠᱚ, ᱱᱩᱠᱩ ᱵᱟᱫ ᱠᱟᱛᱮᱫ ᱡᱟᱦᱟᱸ ᱧᱮᱞᱚᱜᱚᱜ ᱠᱟᱱ ᱫᱚ, ᱚᱱᱟᱨᱮ ᱱᱩᱜᱼᱩ ᱱᱩᱠᱩ ᱨᱟᱭ, ᱪᱮᱴᱟᱨᱡᱤ, ᱵᱮᱱᱟᱨᱡᱤ ᱠᱚᱜᱮ ᱟᱵᱚᱣᱟᱜ ᱵᱷᱟᱜᱽ ᱠᱚ ᱦᱟᱛᱟᱣ ᱮᱫᱟ᱾ ᱡᱮᱢᱚᱱ ᱢᱮᱰᱤᱠᱮᱞ ᱨᱮ ᱡᱟᱦᱟᱸ ᱯᱚᱨᱤᱠᱠᱷᱟ ᱦᱩᱭᱮᱱ ᱪᱟᱞᱟᱣᱮᱱ ᱥᱮᱨᱢᱟ, ᱚᱸᱰᱮ ᱦᱚᱸ ᱟᱹᱰᱤᱜᱟᱱ ᱨᱟᱭ ᱠᱚ, ᱵᱮᱱᱟᱨᱡᱤ ᱠᱚ, ᱪᱮᱴᱟᱨᱡᱤ ᱠᱚ ᱮᱥᱴᱤ ᱠᱟᱱᱟ᱾ ᱱᱚᱜᱼᱚᱭ ᱯᱨᱟᱭᱢᱟᱨᱤ ᱴᱤᱪᱟᱨ ᱱᱤᱭᱳᱜᱽ ᱠᱟᱱᱟ, ᱚᱸᱰᱮ ᱦᱚᱸ ᱮᱥᱴᱤ ᱠᱚ ᱱᱤᱭᱳᱜᱽ ᱠᱟᱱᱟ ᱠᱚ, ᱨᱟᱭ ᱠᱚ, ᱵᱮᱱᱟᱨᱡᱤ, ᱪᱮᱴᱟᱨᱡᱤ᱾ ᱪᱟᱞᱟᱣᱮᱱ ᱥᱮᱨᱢᱟ 2016 ᱨᱮ ᱡᱟᱦᱟᱸ ᱯᱨᱟᱭᱢᱟᱨᱤ ᱯᱚᱨᱤᱠᱠᱷᱟ ᱦᱩᱭ ᱠᱟᱱᱟ, ᱚᱸᱰᱮ ᱢᱟᱦᱛᱚ ᱠᱚ, ᱚᱸᱰᱮ ᱦᱚᱸ ᱟᱹᱰᱤᱜᱟᱱ 73 ᱡᱚᱱ ᱢᱟᱦᱛᱚ ᱠᱚ ᱮᱥᱴᱤ ᱠᱟᱱᱟ, ᱩᱱᱠᱩ ᱫᱚ ᱚᱼᱟᱹᱫᱤᱵᱟᱹᱥᱤ ᱠᱟᱱᱟ ᱠᱚ᱾ ᱱᱚᱣᱟ ᱦᱟᱭᱠᱳᱨᱴ ᱞᱮᱫ ᱛᱮᱠᱚ ᱚᱱᱟ ᱱᱤᱛᱚᱜ ᱫᱷᱟᱹᱵᱤᱡ ᱛᱮ ᱟᱯᱤᱞ ᱵᱚᱱᱫᱚ ᱢᱮᱱᱟᱜᱼᱟ᱾ ᱟᱞᱮ ᱦᱚᱸ ᱵᱤᱵᱷᱤᱱᱱᱚ ᱡᱟᱭᱜᱟ ᱨᱮ, ᱥᱟᱱᱛᱟᱲ ᱮᱞᱟᱠᱟ ᱠᱚᱨᱮ, ᱟᱹᱫᱤᱵᱟᱹᱥᱤ ᱮᱞᱟᱠᱟ ᱠᱚᱨᱮ, ᱯᱟᱛᱟ ᱨᱮ, ᱦᱟᱴ ᱨᱮ, ᱵᱤᱵᱷᱤᱱᱱᱚ ᱡᱟᱭᱜᱟ ᱨᱮ ᱱᱚᱜᱼᱚ ᱱᱚᱝᱠᱟᱱᱟᱜ ᱢᱤᱫᱴᱟᱝ ᱠᱟᱹᱢᱤ ᱦᱚᱨᱟ ᱪᱟᱞᱟᱜ ᱦᱩᱭᱩᱜ ᱠᱟᱱᱟ, ᱯᱨᱚᱪᱟᱨ ᱪᱟᱞᱟᱜ ᱦᱩᱭᱩᱜ ᱠᱟᱱᱟ, ᱡᱟᱦᱟᱸ ᱯᱨᱚᱪᱟᱨ ᱛᱟᱞᱟᱛᱮ ᱟᱹᱫᱤᱵᱟᱹᱥᱤ ᱠᱚ ᱥᱟᱱᱟᱢ ᱠᱚ ᱵᱩᱡᱽ ᱛᱤᱭᱳᱜ ᱢᱟ ᱡᱮ ᱟᱵᱚᱣᱟᱜ ᱵᱟᱠᱷᱨᱟ ᱡᱟᱦᱟᱸ ᱵᱟᱵᱚᱱ ᱦᱟᱛᱟᱣ ᱦᱚᱪᱚ ᱟᱠᱚ ᱢᱟ, ᱱᱚᱣᱟ ᱨᱮᱭᱟᱜ ᱡᱩᱢᱤᱫ ᱞᱟᱹᱜᱤᱫ ᱛᱮ, ᱱᱚᱣᱟ ᱨᱮᱭᱟᱜ ᱢᱤᱫᱚᱜ ᱞᱟᱹᱜᱤᱫ ᱛᱮ, ᱱᱚᱜᱼᱚ ᱱᱟ ᱨᱮᱭᱟᱜ ᱵᱷᱟᱹᱞᱟᱹᱭ ᱠᱟᱹᱢᱤ ᱞᱟᱹᱜᱤᱫ ᱛᱮ ᱟᱞᱮ ᱥᱟᱱᱟᱢ ᱟᱹᱫᱤᱵᱟᱹᱥᱤ ᱯᱟᱦᱴᱟ ᱠᱷᱚᱱᱟᱜ ᱡᱟᱦᱟᱸᱭ ᱞᱮ ᱥᱮᱴᱮᱨ ᱟᱠᱟᱱ ᱱᱚᱰᱮ, ᱥᱟᱱᱟᱢ ᱠᱚᱴᱷᱮᱱ ᱟᱞᱮ ᱞᱮ ᱱᱮᱦᱚᱨ ᱮᱫᱟ ᱡᱮ ᱟᱵᱚᱣᱟᱜ ᱡᱟᱦᱟᱸ ᱥᱚᱝᱨᱚᱠᱠᱷᱚᱱ ᱢᱮᱱᱟᱜᱼᱟ, ᱥᱚᱝᱨᱚᱠᱠᱷᱚᱱ ᱡᱟᱦᱟᱸ ᱠᱚ ᱦᱟᱛᱟᱣᱮᱫ ᱛᱟᱵᱚᱱ ᱫᱚ, ᱱᱚᱣᱟ ᱡᱩᱲᱩ ᱵᱟᱵᱚᱱ ᱦᱟᱛᱟᱣ ᱦᱚᱪᱚ ᱟᱠᱚᱣᱟ, ᱱᱚᱜᱼᱚ ᱱᱟ ᱨᱮᱭᱟᱜ ᱜᱮ ᱯᱨᱚᱛᱤᱵᱟᱫ᱾ ᱢᱟᱱᱮ ᱱᱚᱣᱟ ᱤᱫᱤ ᱠᱟᱛᱮ ᱯᱮ ᱪᱤᱨᱜᱟᱹᱞᱮᱫ ᱠᱚᱣᱟ ᱥᱟᱱᱟᱢ ᱫᱤᱥᱩᱣᱟᱹ ᱠᱚ? ᱥᱟᱱᱟᱢ ᱫᱤᱥᱩᱣᱟᱹ ᱠᱚ ᱱᱚᱣᱟ ᱤᱫᱤ ᱠᱟᱛᱮ ᱞᱮ ᱪᱤᱨᱜᱟᱹᱞᱮᱫ ᱠᱚᱣᱟ᱾ ᱟᱵᱚ ᱯᱚᱱᱚᱛ ᱨᱮᱦᱚᱸ ᱮᱴᱟᱜ ᱯᱚᱱᱚᱛ ᱠᱚᱨᱮ ᱱᱚᱝᱠᱟ ᱪᱟᱞᱟᱜ ᱠᱟᱱᱟ, ᱠᱤᱱᱛᱩ ᱟᱵᱚᱣᱟᱜ ᱯᱚᱱᱚᱛ ᱨᱮᱫᱚ ᱟᱹᱰᱤ ᱵᱟᱹᱲᱛᱤ ᱪᱟᱞᱟᱜ ᱠᱟᱱᱟ᱾ ᱚᱱᱟ ᱠᱷᱟᱹᱛᱤᱨ ᱥᱟᱱᱟᱢ ᱟᱹᱫᱤᱵᱟᱹᱥᱤ ᱥᱮ ᱠᱷᱮᱨᱣᱟᱞ ᱦᱚᱯᱚᱱ ᱴᱷᱮᱱ ᱱᱮᱦᱚᱨ ᱡᱮ ᱱᱚᱜᱼᱚ ᱱᱟ ᱫᱩᱠ ᱠᱷᱚᱱᱟᱜ, ᱱᱚᱜᱼᱚ ᱱᱟ ᱥᱚᱝᱨᱚᱠᱠᱷᱚᱱ ᱠᱷᱚᱱᱟᱜ ᱪᱤᱠᱟᱹᱛᱮ ᱱᱩᱠᱩ ᱚᱼᱟᱹᱫᱤᱵᱟᱹᱥᱤ ᱵᱚᱱ ᱞᱟᱜᱟ ᱠᱚᱣᱟ, ᱪᱤᱠᱟᱹᱛᱮ ᱟᱵᱚ ᱦᱚᱠ ᱟᱹᱭᱫᱟᱹᱨᱤ ᱵᱚᱱ ᱦᱟᱛᱟᱣ ᱫᱟᱲᱮᱭᱟᱜᱼᱟ, ᱱᱚᱜᱼᱚ ᱱᱟ ᱜᱮᱞᱮ ᱪᱮᱥᱴᱟᱭᱮᱫᱟ ᱟᱨ ᱪᱮᱫ᱾ ᱟᱪᱪᱷᱟ, ᱱᱚᱣᱟ ᱨᱮᱱᱟᱜ ᱨᱮᱦᱮᱫ ᱫᱚ ᱚᱠᱟᱨᱮ? ᱱᱩᱠᱩ ᱡᱮ ᱚᱠᱚᱭ ᱠᱚ ᱮᱢᱟ ᱠᱚ ᱠᱟᱱᱟ, ᱱᱚᱣᱟ ᱨᱮᱦᱮᱫ ᱫᱚ ᱚᱠᱚᱭ ᱠᱟᱱᱟ? ᱩᱱᱤ ᱯᱮ ᱱᱚᱣᱟ ᱨᱮᱭᱟᱜ ᱨᱮᱦᱮᱫ ᱫᱚ ᱵᱟᱝᱢᱟ ᱟᱸᱡᱚᱢᱚᱜ ᱠᱟᱱᱟ, ᱡᱟᱦᱟᱸ ᱫᱚ 88 ᱥᱟᱞ ᱠᱷᱚᱱᱟᱜ ᱜᱮ ᱡᱚᱠᱷᱚᱱ ᱵᱟᱢᱯᱷᱨᱚᱱᱴ ᱥᱚᱨᱠᱟᱨᱮ ᱛᱟᱦᱮᱸ ᱠᱟᱱᱟ, ᱩᱱ ᱠᱷᱚᱱᱟᱜ ᱜᱮ ᱵᱤᱰᱤᱳ ᱚᱯᱷᱤᱥ, ᱵᱤᱥᱤᱰᱟᱵᱽᱞᱤᱭᱩ ᱚᱯᱷᱤᱥ, ᱡᱟᱦᱟᱸᱭ ᱠᱚᱫᱚ ᱮᱥᱰᱤᱳ ᱚᱯᱷᱤᱥ, ᱡᱟᱦᱟᱸᱭ ᱠᱚᱫᱚ ᱱᱚᱜᱼᱚ ᱱᱟ ᱥᱤᱰᱩᱞ ᱴᱨᱟᱭᱤᱵᱽ ᱥᱟᱨᱴᱤᱯᱷᱤᱠᱮᱴ ᱡᱟᱦᱟᱸᱭ ᱫᱚᱠᱚ ᱵᱮᱱᱟᱣᱟ, ᱡᱟᱦᱟᱸᱭ ᱫᱚᱠᱚ ᱛᱮᱭᱟᱨᱮᱫ ᱫᱚ, ᱩᱱᱠᱩ ᱜᱮ ᱱᱚᱣᱟ ᱵᱷᱤᱛᱤᱨ ᱵᱷᱤᱛᱤᱨ ᱛᱮ ᱱᱚᱝᱠᱟ ᱵᱤᱱᱟᱹ ᱥᱟᱨᱪᱤᱝ ᱠᱟᱛᱮ ᱜᱮ, ᱵᱤᱱᱟᱹ ᱡᱟᱪᱟᱭ ᱠᱟᱛᱮ ᱜᱮ ᱱᱚᱜᱼᱚ ᱱᱚᱝᱠᱟᱱ ᱴᱟᱭᱴᱮᱞ ᱴᱟᱭᱴᱮᱞ ᱫᱷᱟᱨᱤ ᱦᱚᱲ, ᱡᱟᱦᱟᱸᱭ ᱫᱚ ᱢᱟᱦᱛᱚ, ᱨᱟᱭ, ᱵᱮᱱᱟᱨᱡᱤ, ᱪᱮᱴᱟᱨᱡᱤ, ᱱᱩᱜᱼᱩ ᱱᱩᱠᱩ ᱠᱚ ᱮᱢ ᱟᱠᱟᱫ ᱠᱚᱣᱟ᱾ ᱱᱩᱠᱩᱣᱟᱜ ᱫᱚ ᱥᱟᱵ ᱠᱟᱥᱴ ᱫᱚ ᱥᱟᱱᱛᱟᱞ ᱫᱚ ᱵᱟᱝ ᱠᱟᱱ ᱛᱟᱠᱚᱣᱟ, ᱵᱷᱩᱢᱤᱡᱽ ᱦᱚᱸ ᱵᱟᱝ ᱠᱟᱱ ᱛᱟᱠᱚᱣᱟ, ᱮᱴᱟᱜ ᱮᱴᱟᱜ ᱦᱚᱸ ᱵᱟᱝ ᱠᱟᱱ ᱛᱟᱠᱚᱣᱟ, ᱚᱛᱷᱚᱪᱚ ᱱᱩᱠᱩ ᱠᱚ ᱮᱢ ᱟᱠᱟᱫ ᱠᱚᱣᱟ᱾ ᱱᱚᱜᱼᱚ ᱱᱚᱝᱠᱟ ᱠᱟᱛᱮ ᱵᱟᱹᱭ ᱵᱟᱹᱭ ᱛᱮ ᱥᱚᱲᱚ ᱦᱮᱡ ᱟᱠᱟᱱᱟ, ᱢᱚᱱᱮ ᱦᱩᱭᱩᱜ ᱠᱟᱱᱟ᱾ ᱱᱩᱠᱩ ᱡᱮ ᱟᱯᱮ ᱯᱮ ᱞᱟᱹᱲᱦᱟᱹᱭ ᱠᱟᱱᱟ ᱥᱮ ᱥᱟᱱᱟᱢ ᱠᱚᱛᱮ ᱵᱚᱱ ᱞᱟᱹᱲᱦᱟᱹᱭ ᱠᱟᱱᱟ, ᱡᱮ ᱱᱩᱠᱩ ᱢᱤᱫ ᱵᱟᱨ ᱧᱟᱢ ᱚᱰᱚᱠ ᱠᱟᱛᱮ ᱩᱱᱠᱩ ᱡᱟᱦᱟᱱᱟᱜ ᱥᱟᱹᱥᱛᱤ ᱠᱚ ᱧᱟᱢ ᱟᱠᱟᱫᱼᱟ? ᱧᱟᱢ ᱚᱰᱚᱠ ᱦᱩᱭ ᱠᱟᱱᱟ, ᱠᱤᱪᱷᱩ ᱠᱤᱪᱷᱩ ᱡᱟᱭᱜᱟ ᱨᱮ ᱪᱟᱹᱠᱨᱤ ᱦᱚᱸ ᱵᱚᱦᱟᱞ ᱛᱟᱦᱮᱸ ᱠᱟᱱ ᱛᱟᱠᱚᱣᱟ, ᱚᱱᱟ ᱦᱚᱸ ᱵᱚᱱᱫᱚ ᱟᱠᱟᱱᱟ᱾ ᱡᱷᱟᱲᱜᱨᱟᱢ ᱨᱮᱱ ᱡᱟᱦᱟᱸ ᱮᱥᱰᱤ ᱚᱯᱷᱤᱥ ᱠᱷᱚᱱᱟᱜ ᱯᱨᱟᱭ 700 ᱜᱟᱱ ᱧᱟᱢ ᱟᱠᱟᱱᱟ ᱠᱚ, ᱩᱱᱠᱩ 700 ᱜᱟᱱ ᱜᱮ ᱱᱤᱛᱚᱜ ᱠᱚ ᱥᱟᱥᱯᱮᱱᱰ ᱟᱠᱟᱫ ᱠᱚᱣᱟ ᱟᱨ ᱪᱮᱫ᱾ ᱱᱤᱛᱚᱜ ᱫᱚ ᱠᱳᱱᱳ ᱢᱚᱛᱮ ᱪᱟᱹᱠᱨᱤ ᱵᱟᱠᱚ ᱡᱚᱭᱮᱱ ᱦᱚᱪᱚ ᱠᱟᱱᱟ ᱟᱨ ᱪᱮᱫ᱾ ᱟᱨᱚ ᱱᱚᱝᱠᱟ ᱜᱮ ᱠᱟᱹᱢᱤ ᱪᱟᱞᱟᱜ ᱠᱟᱱᱟ, ᱡᱚᱛᱚ ᱡᱮᱞᱟ ᱠᱚᱨᱮ ᱜᱮ ᱪᱟᱞᱟᱜ ᱠᱟᱱᱟ, ᱢᱟᱞᱫᱟ ᱡᱮᱞᱟ ᱨᱮᱦᱚᱸ ᱦᱩᱭ ᱠᱟᱱᱟ, ᱟᱵᱚ ᱱᱚᱣᱟ ᱠᱚᱨᱮ ᱦᱚᱸ ᱠᱤᱪᱷᱩ ᱠᱤᱪᱷᱩ ᱠᱷᱮᱛᱨᱮ ᱦᱩᱭ ᱠᱟᱱᱟ, ᱡᱟᱦᱟᱸ ᱫᱚ ᱩᱱᱠᱩ ᱪᱟᱹᱠᱨᱤ ᱠᱷᱚᱱᱟᱜ ᱠᱚ ᱚᱪᱚᱜ ᱟᱠᱟᱫ ᱠᱚᱣᱟ ᱟᱨ ᱪᱮᱫ᱾ ᱟᱫᱚ ᱱᱚᱣᱟ ᱡᱩᱫᱤ ᱟᱨᱚ ᱥᱟᱱᱟᱢ ᱥᱟᱸᱜᱮ ᱧᱚᱜ ᱛᱮᱵᱚᱱ ᱯᱨᱚᱛᱤᱵᱟᱫᱟ, ᱟᱨᱚ ᱥᱟᱱᱟᱢ ᱦᱚᱲ ᱛᱮᱵᱚᱱ ᱯᱨᱚᱛᱤᱵᱟᱫᱟ, ᱱᱚᱣᱟ ᱨᱮᱭᱟᱜ ᱤᱯᱷᱮᱠᱴᱥ ᱥᱮ ᱱᱚᱣᱟ ᱨᱮᱭᱟᱜ ᱡᱟᱦᱟᱸ ᱜᱩᱱᱚᱢᱟᱱ ᱡᱟᱦᱟᱸ, ᱚᱱᱟ ᱪᱟᱨᱪᱟᱣ ᱞᱟᱹᱜᱤᱫ ᱛᱮ ᱟᱨᱚ ᱟᱹᱰᱤ ᱟᱹᱰᱤ ᱵᱚᱱ ᱥᱟᱸᱜᱮ ᱫᱟᱲᱮᱭᱟᱜᱼᱟ᱾ ᱟᱪᱪᱷᱟ, ᱟᱹᱰᱤ ᱟᱹᱰᱤ ᱥᱟᱨᱦᱟᱣ᱾ ᱟᱨ ᱢᱤᱫᱴᱟᱝ ᱜᱚᱢᱠᱮ ᱵᱚᱱ ᱠᱩᱞᱤᱭᱮᱭᱟ᱾ ᱟᱪᱪᱷᱟ ᱜᱚᱢᱠᱮ, ᱟᱹᱵᱤᱱ ᱦᱚᱸ ᱱᱚᱣᱟ ᱨᱮ ᱡᱚᱯᱚᱲ ᱢᱮᱱᱟᱜ ᱟᱠᱟᱫ ᱵᱤᱱᱟ, ᱮᱱᱠᱷᱟᱱ ᱟᱹᱵᱤᱱ ᱦᱚᱸ, ᱦᱮᱸ, ᱟᱹᱞᱤᱧ ᱫᱚ ᱢᱚᱝᱜᱚᱞ ᱦᱟᱸᱥᱫᱟ, West Bengal Scheduled Tribe Welfare Association Howrah ᱪᱟᱸᱜᱟ ᱨᱤᱱᱤᱡ ᱯᱨᱮᱥᱤᱰᱮᱱᱴ ᱜᱚᱢᱠᱮ ᱠᱟᱱᱟᱞᱤᱧ᱾ ᱟᱨ ᱟᱹᱞᱤᱧ ᱦᱚᱸ ᱱᱚᱣᱟ ᱮᱥᱳᱥᱤᱭᱮᱥᱚᱱ ᱫᱚ ᱢᱤᱫᱴᱟᱝ ᱥᱤᱝᱜᱮᱞ ᱤᱥᱩ ᱤᱫᱤ ᱠᱟᱛᱮ ᱜᱮ ᱠᱟᱹᱢᱤ ᱠᱟᱱᱟ, ᱡᱮ fight for ST reservation against fake certificate᱾ ᱱᱚᱣᱟ ᱱᱤᱛᱚᱜ ᱧᱮᱞᱚᱜ ᱠᱟᱱᱟ, ᱟᱵᱚᱣᱟᱜ ᱨᱟᱠᱷᱟ ᱫᱚᱦᱚ ᱡᱟᱭᱜᱟ ᱨᱮ ᱟᱹᱫᱤᱵᱟᱹᱥᱤ ᱪᱷᱟᱲᱟ ᱜᱮ ᱳᱭᱮᱥᱴ ᱵᱮᱝᱜᱚᱞ ᱨᱮᱫᱚ 40ᱴᱤ ᱥᱟᱵ ᱠᱟᱥᱴ ᱢᱮᱱᱟᱜ ᱠᱚᱣᱟ, ᱡᱟᱦᱟᱸ ᱠᱤ ᱟᱵᱚ ᱮᱥᱴᱤ ᱢᱮᱱᱛᱮ ᱠᱚ ᱞᱮᱠᱷᱟᱜᱼᱟ᱾ ᱢᱮᱱᱠᱷᱟᱱ ᱩᱱᱠᱩ ᱵᱟᱫ ᱠᱟᱛᱮ ᱨᱮᱦᱚᱸ ᱵᱤᱥᱥᱟᱥ ᱠᱚ, ᱨᱟᱭ ᱠᱚ, ᱪᱟᱴᱟᱨᱡᱤ ᱠᱚ, ᱵᱟᱱᱟᱨᱡᱤ ᱠᱚ, ᱠᱷᱟᱛᱩᱱ ᱠᱚ, ᱢᱟᱦᱟᱛᱚ ᱠᱚ, ᱵᱤᱥᱮᱥ ᱠᱟᱨᱛᱮ ᱩᱱᱠᱩ ᱠᱚᱦᱚᱸ ᱡᱚᱛᱚ ᱠᱚ ᱮᱥᱴᱤ ᱠᱟᱫᱟ᱾ ᱚᱱᱟ ᱞᱟᱹᱜᱤᱫ ᱛᱮ ᱟᱞᱮ ᱱᱚᱣᱟ ᱫᱚ ᱯᱟᱛᱟ ᱠᱚᱨᱮ ᱥᱮ ᱚᱯᱷᱤᱥ ᱟᱫᱟᱞᱚᱛ ᱨᱮᱢᱟ ᱞᱟᱹᱲᱦᱟᱹᱭ ᱦᱩᱭᱩᱜ ᱠᱟᱱ ᱜᱮᱭᱟ, ᱯᱟᱛᱟ ᱠᱚᱨᱮ, ᱯᱚᱨᱚᱵᱽ ᱠᱚᱨᱮ ᱜᱚᱴᱟ ᱜᱮ ᱪᱮᱸᱜᱷᱟᱣᱱᱟ ᱠᱟᱹᱢᱤ ᱞᱮ ᱪᱷᱩᱴᱟᱹᱣ ᱟᱠᱟᱱᱟ᱾ ᱟᱨ ᱥᱟᱱᱟᱢ ᱠᱚᱜᱮ ᱞᱮ ᱱᱮᱦᱚᱨ ᱟᱠᱚ ᱠᱟᱱᱟ, ᱫᱮᱞᱟ ᱜᱚᱲᱚ ᱟᱵᱚᱱ ᱯᱮ, ᱟᱵᱚᱨᱤᱱ ᱦᱟᱯᱮᱱ ᱫᱤᱱ ᱨᱤᱱ ᱜᱤᱫᱽᱨᱟᱹ ᱠᱚ ᱞᱟᱹᱜᱤᱫ ᱵᱚᱱ ᱴᱷᱟᱶ ᱵᱚᱱ ᱨᱟᱠᱷᱟ ᱫᱚᱦᱚᱭ ᱢᱟ, ᱚᱱᱟ ᱞᱟᱹᱜᱤᱫ ᱪᱮᱥᱴᱟ ᱞᱮ ᱪᱷᱩᱴᱟᱹᱣ ᱟᱠᱟᱱᱟ᱾ ᱟᱹᱰᱤ ᱟᱹᱰᱤ ᱥᱟᱨᱦᱟᱣ ᱜᱚᱢᱠᱮ᱾